ᱨᱤᱡᱟᱨᱵᱷᱮᱥᱚᱱ ᱤᱫᱤ ᱠᱟᱛᱮ ᱥᱩᱫᱷᱩ ᱟᱯᱮ ᱥᱩᱢᱩᱝ ᱠᱚᱫᱚ ᱵᱟᱝ, ᱢᱟᱨᱟᱝ ᱠᱚᱫᱚ ᱵᱟᱝ, ᱩᱱᱠᱩ ᱦᱩᱰᱤᱧ ᱦᱩᱰᱤᱧ ᱢᱟᱹᱭ ᱠᱚ ᱡᱟᱦᱟᱸᱭ ᱠᱚ ᱯᱟᱲᱦᱟᱜ ᱠᱟᱱᱟ ᱠᱚ, ᱱᱩᱠᱩ ᱦᱚᱸ ᱢᱟᱹᱭ ᱛᱟᱠᱚ ᱵᱷᱟᱜᱮ ᱴᱷᱤᱠ ᱯᱮ ᱟᱸᱡᱚᱢ ᱯᱮ᱾ ᱟᱯᱮ ᱦᱚᱸ ᱡᱚᱠᱷᱚᱱ ᱥᱠᱩᱞ ᱠᱚᱨᱮ ᱪᱟᱞᱟᱜ ᱜᱮᱭᱟ ᱯᱮ, ᱟᱹᱰᱤ ᱡᱟᱭᱜᱟ ᱯᱮ ᱟᱸᱡᱚᱢ ᱠᱟᱫᱟ, ᱥᱠᱩᱞ ᱠᱚᱨᱮ ᱥᱮ ᱚᱯᱷᱤᱥ ᱠᱚᱨᱮ, ᱡᱮ তোরা তো এসটি, তোদের অনেক সুযোগ সুবিধা, তোরা একটু পড়লেই চাকরি। ᱚᱱᱠᱟ ᱢᱮᱛᱟ ᱠᱚᱣᱟ ᱯᱮ ᱡᱮ, "ᱦᱮᱸ, ᱟᱞᱮ ᱫᱚ ᱚᱲᱟᱜ ᱨᱮ ᱪᱟᱹᱠᱨᱤ ᱜᱮᱭᱟᱞᱮ ᱛᱚ᱾ ᱟᱞᱮ ᱫᱚ ᱯᱩᱨᱟᱹ ᱯᱟᱲᱦᱟᱜ ᱜᱮᱭᱟ, ᱟᱹᱰᱤ ᱦᱚᱲ ᱠᱚ ᱞᱟᱹᱭ ᱜᱮᱭᱟ, ᱵᱟᱝ ᱯᱟᱲᱦᱟᱣ ᱫᱚ ᱪᱟᱹᱠᱨᱤ᱾" ᱱᱩᱠᱩ ᱡᱟᱛᱮ ᱯᱮ ᱡᱚᱵᱟᱵ ᱫᱟᱲᱮᱭᱟᱠᱚ ᱢᱟ, ᱱᱚᱝᱠᱟ ᱯᱟᱲᱦᱟᱜ ᱛᱟᱵᱚᱱ ᱯᱮ᱾ ᱡᱟᱦᱟᱸᱭ ᱞᱟᱹᱴᱩ ᱞᱟᱹᱴᱩ ᱚᱯᱷᱤᱥᱟᱨ ᱠᱟᱱᱟ ᱠᱚ ᱥᱮ ᱫᱤᱠᱩ ᱠᱟᱱᱟ ᱠᱚ, ᱢᱮᱫ ᱟᱨ ᱢᱮᱫ ᱛᱮ ᱠᱚᱭᱚᱜ ᱠᱟᱛᱮ ᱨᱚᱲ ᱯᱮ᱾ ᱱᱚᱝᱠᱟ ᱫᱟᱲᱮ ᱚᱨᱡᱚᱱ ᱛᱟᱵᱚᱱ ᱯᱮ, ᱱᱚᱝᱠᱟ ᱯᱟᱲᱦᱟᱜ ᱛᱟᱵᱚᱱ ᱯᱮ᱾ ᱨᱚᱲ ᱩᱱᱤ ᱵᱚᱛᱚᱨᱚᱜ ᱢᱟᱭ ᱡᱮ ᱦᱮᱸ, ᱩᱱᱤ ᱵᱟᱲᱟᱭᱟᱭ᱾ ᱱᱚᱝᱠᱟ ᱠᱷᱮᱢᱚᱛᱟ ᱚᱨᱡᱚᱱ ᱦᱩᱭᱩᱜ ᱛᱟᱢᱟ᱾ ᱟᱢ ᱛᱚᱠᱷᱚᱱ ᱜᱮᱢ ᱚᱨᱡᱚᱱᱟ ᱡᱚᱠᱷᱚᱱᱮᱢ ᱯᱟᱲᱦᱟᱜᱼᱟ᱾ ᱱᱚᱣᱟ ᱡᱩᱜᱽ ᱨᱮ ᱟᱯᱮ ᱡᱟᱦᱟᱸᱭ ᱦᱩᱰᱤᱧ ᱜᱮᱭᱟ ᱯᱮ, ᱱᱩᱠᱩ ᱠᱷᱮᱭᱟᱞ ᱫᱚᱦᱚ ᱠᱟᱜ ᱯᱮ᱾ ᱵᱟᱵᱟ ᱛᱟᱠᱚ ᱚᱥᱛᱨᱚ ᱛᱟᱦᱮᱸ ᱠᱟᱱᱟ ᱟᱜᱼᱥᱟᱨ, ᱟᱨ ᱪᱟᱥ ᱵᱟᱸᱫ ᱥᱮ ᱫᱟᱛᱨᱚᱢ, ᱱᱚᱣᱟ ᱠᱷᱮᱢᱚᱛᱟ ᱛᱟᱦᱮᱸ ᱠᱟᱱᱟ, ᱛᱟᱭ ᱛᱚ? ᱱᱚᱣᱟ ᱠᱚ ᱚᱥᱛᱨᱚ ᱛᱟᱦᱮᱸ ᱠᱟᱱᱟ᱾ ᱡᱩᱜᱽ ᱵᱚᱫᱚᱞ ᱟᱠᱟᱱᱟ, ᱞᱟᱹᱲᱦᱟᱹᱭ ᱨᱮᱭᱟᱜ ᱦᱚᱨᱟ ᱵᱚᱫᱚᱞ ᱠᱟᱱᱟ᱾ ᱱᱤᱛᱚᱜ ᱫᱚ ᱠᱷᱮᱢᱚᱛᱟ ᱩᱫᱩᱜ ᱦᱩᱭᱩᱜ ᱛᱟᱢᱟ ᱯᱮᱱ ᱛᱮ᱾ ᱛᱤᱱᱟᱹᱜ ᱮᱢ ᱯᱟᱲᱦᱟᱣ ᱠᱟᱱᱟ, ᱚᱱᱟ ᱯᱮᱱ ᱟᱢᱟᱜ ᱚᱥᱛᱨᱚ ᱠᱟᱱ ᱛᱟᱢᱟ᱾ ᱱᱚᱣᱟ ᱯᱮᱱ ᱛᱮᱢ ᱚᱞ ᱫᱟᱲᱮᱭᱟᱜ ᱠᱟᱱᱟ, ᱪᱮᱫᱠᱟᱢ ᱨᱚᱲ ᱫᱟᱲᱮᱭᱟᱜ ᱠᱟᱱᱟ, ᱥᱩᱫᱷᱩ ᱢᱚᱪᱟ ᱢᱚᱪᱟ ᱫᱚ ᱵᱟᱝ, ᱢᱮᱫ ᱟᱨ ᱢᱮᱫ ᱛᱮ ᱨᱚᱲ ᱥᱮᱬᱟᱭ ᱯᱮ᱾ ᱛᱚᱵᱮ ᱜᱮ ᱥᱚ ᱥᱚᱱᱢᱟᱱ ᱯᱮ ᱧᱟᱢᱟ, ᱵᱟᱝᱠᱷᱟᱱ ᱡᱟᱦᱟᱸ ᱨᱮᱵᱚᱱ ᱪᱟᱞᱟᱜᱼᱟ, ᱨᱤᱡᱟᱨᱵᱷᱮᱥᱚᱱ ᱠᱳᱴᱟ ᱵᱚᱱ ᱧᱟᱢᱟ᱾ ᱟᱫᱚ ᱱᱚᱰᱮᱱᱤᱡ ᱢᱟᱱᱤᱠ ᱵᱟᱹᱵᱩ ᱠᱟᱱᱟᱭ᱾ ᱢᱟᱱᱤᱠ ᱵᱟᱹᱵᱩ, ᱨᱤᱡᱟᱨᱵᱷᱮᱥᱚᱱ ᱤᱫᱤ ᱠᱟᱛᱮ ᱱᱩᱠᱩ ᱢᱟᱹᱭ ᱛᱟᱠᱚ ᱡᱚᱱᱱᱮ, ᱥᱮ ᱡᱟᱦᱟᱸᱭ ᱵᱟᱹᱵᱩ ᱛᱟᱠᱚ, ᱵᱷᱟᱭ ᱛᱟᱠᱚ ᱦᱮᱱᱟᱜ ᱯᱮᱭᱟ, ᱱᱩᱠᱩ ᱡᱚᱱᱱᱮ ᱞᱟᱹᱭ ᱜᱮ ᱢᱟᱲᱟᱝ ᱠᱟᱛᱮ, ᱨᱤᱡᱟᱨᱵᱷᱮᱥᱚᱱ ᱵᱚᱨᱛᱚᱢᱟᱱ ᱡᱩᱜᱮ ᱟᱹᱰᱤ ᱢᱟᱨᱟᱝ ᱢᱤᱫ ᱥᱚᱢᱚᱥᱥᱟ ᱵᱮᱱᱟᱣ ᱟᱠᱟᱱᱟ᱾ ᱧᱮᱞ ᱫᱟᱵᱚ ᱫᱤᱠᱮ ᱫᱤᱠᱮ ᱯᱨᱚᱛᱛᱮᱠᱴᱟ ᱡᱟᱭᱜᱟ ᱥᱳᱥᱟᱞ ᱢᱤᱰᱤᱭᱟ ᱠᱚᱨᱮ ᱵᱚᱱ ᱧᱮᱞ ᱜᱮ, ᱥᱮ ᱵᱤᱵᱷᱤᱱᱱᱚ ᱨᱚᱠᱚᱢ ᱥᱚᱝᱜᱚᱴᱷᱚᱱ ᱠᱚ ᱱᱚᱣᱟ ᱤᱫᱤ ᱠᱟᱛᱮ ᱠᱟᱹᱢᱤᱭ ᱫᱟᱠᱚ, ᱯᱷᱮᱠ ᱮᱥᱴᱤ ᱵᱮᱱᱟᱜ ᱠᱟᱱᱟ᱾ ᱚᱨᱛᱷᱟᱛ ᱟᱢᱟᱜ ᱦᱚᱠ ᱟᱹᱭᱫᱟᱹᱨ ᱟᱨ ᱢᱤᱫ ᱪᱷᱟᱹᱛᱤᱠ ᱮ ᱡᱚᱢ ᱫᱟᱭ, ᱢᱮᱱᱠᱷᱟᱱ ᱵᱩᱡᱽ ᱢᱮ, ᱱᱚᱣᱟ ᱨᱤᱡᱟᱨᱵᱷᱮᱥᱚᱱ ᱠᱤᱱᱛᱩ ᱟᱢᱟᱜ ᱢᱳᱣᱞᱤᱠ ᱚᱫᱷᱤᱠᱟᱨ ᱠᱟᱱ ᱛᱟᱢᱟ᱾ ᱱᱚᱣᱟ ᱢᱳᱣᱞᱤᱠ ᱚᱫᱷᱤᱠᱟᱨ, ᱚᱨᱛᱷᱟᱛ ᱱᱚᱣᱟ ᱫᱤᱥᱚᱢ, ᱟᱢ ᱠᱤᱱᱛᱩ ᱱᱚᱣᱟ ᱥᱚᱝᱵᱤᱫᱷᱟᱱ ᱵᱮᱱᱟᱣ ᱟᱠᱟᱱᱟ, ᱱᱚᱣᱟ ᱥᱚᱝᱵᱤᱫᱷᱟᱱ ᱵᱮᱱᱟᱣ ᱨᱮ ᱱᱚᱣᱟ ᱢᱳᱣᱞᱤᱠ ᱚᱫᱷᱤᱠᱟᱨ ᱠᱟᱱ ᱛᱟᱢᱟ᱾ ᱟᱢ ᱫᱚ ᱧᱟᱢ ᱜᱮᱭᱟᱢ ᱥᱮ ᱟᱢᱟᱜ ᱱᱚᱣᱟ ᱨᱮᱥᱚᱱ ᱡᱚᱛᱚ ᱠᱚ ᱡᱚᱢ ᱛᱟᱢ ᱢᱟ, ᱱᱚᱣᱟ ᱤᱫᱤ ᱠᱟᱛᱮ ᱟᱢᱟᱜ ᱨᱚᱲ ᱨᱮᱱᱟᱜ ᱦᱚᱠ ᱚᱫᱷᱤᱠᱟᱨ ᱢᱮᱱᱟᱜ ᱛᱟᱢᱟ᱾ ᱟᱹᱰᱤ ᱡᱟᱭᱜᱟ ᱨᱮ ᱨᱤᱡᱟᱨᱵᱷᱮᱥᱚᱱ ᱠᱚ ᱞᱟᱹᱭ ᱜᱮᱭᱟ ᱡᱮ ᱨᱤᱡᱟᱨᱵᱷᱮᱥᱚᱱ ᱫᱚ ᱟᱯᱮ ᱫᱚ ᱟᱹᱰᱤ ᱫᱤᱱ ᱦᱩᱭᱱᱟ, ᱫᱤᱥᱚᱢ ᱯᱷᱩᱨᱜᱟᱹᱞ ᱱᱟ, 73 ᱵᱚᱪᱷᱚᱨ ᱦᱩᱭᱱᱟ, ᱟᱯᱮ ᱪᱮᱫ ᱨᱤᱡᱟᱨᱵᱷᱮᱥᱚᱱ ᱯᱮ ᱦᱟᱛᱟᱣᱟ? ᱠᱷᱮᱭᱟᱞ ᱢᱟᱵᱚᱱ, ᱡᱟᱦᱟᱸ ᱨᱤᱡᱟᱨᱵᱷᱮᱥᱚᱱ ᱠᱟᱛᱷᱟ ᱱᱤᱛᱚᱜ ᱠᱚ ᱨᱚᱲ ᱜᱮᱭᱟ ᱡᱮ ᱢᱟᱹᱭ ᱛᱟᱠᱚ ᱠᱷᱮᱭᱟᱞ ᱫᱚᱦᱚᱭ ᱯᱮ, ᱱᱚᱣᱟ ᱫᱤᱥᱚᱢ ᱪᱟᱞᱟᱜ ᱠᱟᱱᱟ ᱥᱚᱝᱵᱤᱫᱷᱟᱱ ᱛᱮ, ᱚᱨᱛᱷᱟᱛ ᱰᱚᱠᱴᱚᱨ ᱵᱤ ᱟᱨ ᱟᱢᱵᱮᱫᱠᱚᱨ ᱡᱟᱦᱟᱸ ᱥᱚᱝᱵᱤᱫᱷᱟᱱ ᱮ ᱚᱞ ᱟᱠᱟᱫ, ᱱᱚᱣᱟ ᱥᱚᱝᱵᱤᱫᱷᱟᱱ ᱨᱮ ᱨᱤᱡᱟᱨᱵᱷᱮᱥᱚᱱ ᱠᱟᱛᱷᱟ ᱢᱮᱱᱟᱜᱼᱟ᱾ ᱟᱠᱚ ᱟᱹᱰᱤ ᱟᱸᱴ ᱠᱚ ᱪᱮᱥᱴᱟ ᱞᱮᱫᱟ ᱠᱚ, ᱡᱚᱠᱷᱚᱱ ᱥᱚᱝᱵᱤᱫᱷᱟᱱ ᱥᱚᱵᱷᱟ ᱵᱮᱱᱟᱜ ᱠᱟᱱᱟ, ᱡᱚᱠᱷᱚᱱ ᱟᱭᱤᱱ ᱥᱚᱵᱷᱟ ᱵᱮᱱᱟᱜ ᱠᱟᱱᱟ, ᱱᱚᱣᱟ ᱨᱤᱡᱟᱨᱵᱷᱮᱥᱚᱱ ᱵᱟᱠᱚ ᱫᱚᱦᱚ ᱠᱮᱭᱟ ᱢᱮᱱᱛᱮ᱾ ᱟᱢᱵᱮᱫᱠᱚᱨ ᱥᱟᱦᱮᱵ ᱞᱟᱹᱭ ᱞᱮᱫᱟᱭ ᱡᱮ ᱡᱩᱫᱤ ᱨᱤᱡᱟᱨᱵᱷᱮᱥᱚᱱ ᱡᱩᱫᱤ ᱵᱟᱝ ᱛᱟᱦᱮᱱ ᱢᱟ, ᱛᱟᱦᱞᱮ ᱰᱚᱠᱴᱨᱤᱱ ᱠᱚᱢᱤᱴᱤ ᱠᱚ ᱤᱧ ᱥᱟᱦᱟᱭ ᱯᱮ᱾ ᱨᱤᱡᱟᱨᱵᱷᱮᱥᱚᱱ ᱡᱟᱦᱟᱸᱭ ᱱᱚᱣᱟ ᱫᱤᱥᱚᱢ ᱨᱮᱱ ᱟᱹᱫᱤᱢ ᱦᱚᱲ ᱠᱟᱱᱟ ᱠᱚ ᱥᱮ ᱡᱟᱦᱟᱸᱭ ᱡᱟᱹᱛ ᱠᱚ ᱦᱩᱰᱤᱧ ᱢᱮᱱᱛᱮ ᱠᱚ ᱞᱮᱠᱷᱟ ᱠᱚ ᱜᱮᱭᱟ, ᱥᱮ ᱱᱟᱦᱟᱪᱟᱨ ᱦᱩᱭ ᱠᱟᱱᱟ 5500 ᱵᱚᱪᱷᱚᱨ, ᱱᱚᱝᱠᱟᱱ ᱦᱚᱲ ᱠᱚ ᱚᱛᱤ ᱚᱵᱚᱥᱥᱳᱭ ᱥᱟᱢᱟᱝ ᱛᱮ ᱟᱹᱜᱩ ᱨᱤᱡᱟᱨᱵᱷᱮᱥᱚᱱ ᱞᱟᱜᱟᱜᱼᱟ᱾ ᱚᱨᱛᱷᱟᱛ ᱨᱤᱡᱟᱨᱵᱷᱮᱥᱚᱱ ᱫᱚ ᱢᱤᱫ ᱠᱟᱛᱷᱟ ᱞᱟᱹᱭ ᱜᱟᱱᱚᱜᱼᱟ, ᱡᱟᱦᱟᱸ ᱫᱚ ST certificate ᱵᱚᱱ ᱧᱟᱢ ᱮᱫᱟ ᱟᱵᱚ ᱫᱚ᱾ ᱫᱮᱠᱷᱚ, ᱥᱩᱫᱨᱚ ᱥᱚᱢᱯᱨᱚᱫᱟᱭ ᱡᱟᱦᱟᱸᱭ ᱠᱟᱱᱟ ᱠᱚ, ᱥᱤᱰᱩᱞ ᱠᱟᱥᱴ ᱠᱟᱱᱟ ᱠᱚ ᱮᱵᱚᱝ OBC ᱢᱮᱱᱟᱜ ᱠᱚᱣᱟ, ᱱᱩᱠᱩ ᱯᱚᱨᱮ ᱛᱮ 2019 ᱨᱮ ᱪᱟᱹᱞᱩᱭᱮᱱᱟ EWS᱾ ᱵᱷᱟᱨᱚᱛᱵᱚᱨᱥᱚ ᱨᱮ ᱯᱩᱱ ᱨᱚᱠᱚᱢ ᱨᱤᱡᱟᱨᱵᱷᱮᱥᱚᱱ ᱠᱚ ᱪᱟᱹᱞᱩ ᱠᱟᱱᱟ, ᱡᱟᱦᱟᱸ ᱫᱚ ᱫᱤᱥᱚᱢ ᱡᱚᱠᱷᱚᱱ ᱥᱚᱝᱵᱤᱫᱷᱟᱱ ᱵᱮᱱᱟᱣ ᱠᱟᱱᱟ ᱛᱚᱠᱷᱚᱱ ᱜᱮ ST, SC ᱮᱵᱚᱝ 93 ᱨᱮᱫᱚ OBC ᱵᱮᱱᱟᱣ ᱮᱱᱟ, ᱮᱠᱷᱚᱱ ᱵᱮᱱᱟᱣ ᱮᱱᱟ 19 ᱨᱮ ᱵᱮᱱᱟᱣ ᱮᱱᱟ EWS, economical weaker section. ᱮᱵᱚᱝ ᱡᱟᱦᱟᱸ ST ᱟᱵᱚ ᱡᱟᱦᱟᱸ ᱵᱚᱱ ᱧᱟᱢ ᱮᱫᱟ, ᱱᱚᱰᱮ ᱠᱤᱱᱛᱩ ᱯᱳᱭᱞᱳ ᱨᱮ ᱠᱨᱤᱢᱤ ᱞᱮᱭᱟᱨ ᱨᱮᱱᱟᱜ ᱠᱟᱛᱷᱟ ᱵᱟᱝ ᱛᱟᱦᱮᱸ ᱠᱟᱱᱟ᱾ ᱢᱮᱱᱠᱷᱟᱱ ᱤᱧ ᱚᱠᱚᱭ ᱨᱟᱡᱽᱱᱤᱛᱤᱵᱤᱫᱟᱜ ᱦᱩᱫᱟᱹ ᱫᱚ ᱵᱟᱝ ᱠᱟᱹᱱᱟᱹᱧ ᱥᱮ ᱤᱧ ᱚᱠᱚᱭ ᱨᱟᱡᱽᱱᱤᱛᱤ ᱵᱟᱝ ᱥᱟᱯᱳᱨᱴ ᱠᱟᱹᱱᱟᱹᱧ, ᱢᱮᱱᱠᱷᱟᱱ ᱱᱩᱭ ᱥᱚᱨᱠᱟᱨ ᱥᱩᱯᱨᱤᱢ ᱠᱳᱨᱴ ᱨᱮ ᱠᱮᱥ ᱠᱟᱛᱮ ᱠᱚ ᱠᱚᱨᱟᱣ ᱠᱮᱫᱟ, ᱠᱨᱤᱢᱤ ᱞᱮᱭᱟᱨ ᱠᱚ ᱟᱹᱜᱩ ᱠᱮᱫᱟ᱾ ᱱᱚᱣᱟ ᱥᱩᱯᱨᱤᱢ ᱠᱳᱨᱴ ᱱᱤᱭᱚᱢ ᱠᱮᱫᱟᱭ ᱡᱮ ᱮᱵᱟᱨ ᱛᱷᱮᱠᱮ ᱪᱮᱫᱠᱟ OBC ᱟᱠᱚᱣᱟᱜ ᱨᱤᱡᱟᱨᱵᱷᱮᱥᱚᱱ ᱠᱚ ᱧᱟᱢ ᱟᱠᱟᱫᱟ, ᱠᱨᱤᱢᱤ ᱞᱮᱭᱟᱨ ᱛᱮ A ᱮᱵᱚᱝ B, ᱴᱷᱤᱠ SC ST ᱢᱚᱫᱽᱫᱷᱮ ᱠᱤᱱᱛᱩ ᱠᱨᱤᱢᱤ ᱞᱮᱭᱟᱨ ᱞᱟᱜᱩ ᱜᱟᱱᱚᱜᱼᱟ, ᱡᱩᱫᱤ ᱚᱸᱰᱮ ᱨᱟᱡᱽᱡᱚ ᱥᱚᱨᱠᱟᱨ ᱢᱟᱱᱟᱣ ᱵᱟᱛᱟᱣ ᱠᱷᱟᱡ, ᱠᱚᱨᱟᱣ ᱠᱷᱟᱡ᱾ ᱱᱚᱣᱟ ᱫᱚ ᱯᱩᱨᱟᱹᱯᱩᱨᱤ ᱨᱟᱡᱽᱡᱚ ᱥᱚᱨᱠᱟᱨ ᱩᱯᱚᱨ ᱱᱤᱨᱵᱷᱚᱨ ᱠᱟᱱᱟ᱾ ᱮᱵᱚᱝ ᱞᱟᱹᱭ ᱠᱮᱫᱟ ᱡᱮ ᱨᱤᱡᱟᱨᱵᱷᱮᱥᱚᱱ ᱫᱚ ᱠᱤᱱᱛᱩ ᱟᱠᱚ ᱠᱚ ᱞᱟᱹᱭ ᱜᱮᱭᱟ ᱡᱮ ᱛᱮᱦᱮᱧ ᱫᱤᱥᱚᱢ 78 ᱵᱚᱪᱷᱚᱨ ᱯᱷᱩᱨᱜᱟᱹᱞ ᱮᱱᱟ, ᱮᱠᱷᱚᱱᱳ ᱨᱤᱡᱟᱨᱵᱷᱮᱥᱚᱱ, তোরা এখনো রিজার্ভেশন দিবি? দেশ ওদিন স্বাধীনতা লাভ করলো, তোদের জীবন চরিত্র এখনো পাল্টালো না, এবং তোদের চাকরি বাকরি পেয়ে গেছিস, তোদের ছেলে একটা চাকরি, তোদের ছেলে একটা আবার রিজার্ভেশন পাবে। প্রথম জেনারেশন রিজার্ভেশন দিয়ে দাও, দ্বিতীয় জেনারেশনকে রিজার্ভেশন দেওয়ার দরকার নেই। ᱢᱟᱱᱮ ᱫᱚ ᱤᱧᱤᱧ ᱪᱟᱹᱠᱨᱤᱭᱮᱫᱟ, ᱤᱧ ᱨᱮᱱ ᱢᱟᱹᱭ ᱥᱮ ᱤᱧᱤᱡ ᱵᱟᱹᱵᱩ ᱟᱫᱚ ᱨᱤᱡᱟᱨᱵᱷᱮᱥᱚᱱ ᱵᱟᱝ ᱦᱤᱡᱩᱜᱼᱟ, ᱱᱚᱝᱠᱟ ᱠᱟᱛᱷᱟ ᱠᱚ ᱞᱟᱹᱭ ᱜᱮᱭᱟ᱾ ᱫᱤᱠᱩ ᱫᱚ ᱱᱚᱣᱟ ᱨᱟᱹᱜᱤ ᱡᱟᱞᱟ ᱛᱮᱠᱚ ᱞᱟᱹᱭ ᱜᱮᱭᱟ᱾ ᱠᱷᱮᱭᱟᱞ ᱵᱚᱱ ᱫᱚᱦᱚᱭ ᱢᱟ, ᱨᱤᱡᱟᱨᱵᱷᱮᱥᱚᱱ ᱠᱤᱱᱛᱩ ᱚᱠᱟᱨᱮ ᱱᱚᱝᱠᱟ ᱚᱞ ᱵᱟᱹᱱᱩᱜᱼᱟ, ᱱᱤᱨᱫᱤᱥᱴᱚ ᱠᱳᱱᱳ ᱥᱚᱢᱚᱭ ᱥᱤᱢᱟ ᱵᱟᱹᱱᱩᱜᱼᱟ ᱨᱤᱡᱟᱨᱵᱷᱮᱥᱚᱱ ᱨᱮᱱᱟᱜ᱾ ᱢᱤᱫᱴᱟᱝ ᱨᱤᱡᱟᱨᱵᱷᱮᱥᱚᱱ ᱨᱮᱱᱟᱜ ᱠᱟᱛᱷᱟ, ᱡᱟᱦᱟᱸ ᱫᱚ ᱱᱤᱨᱫᱤᱥᱴᱚ ᱱᱤᱭᱚᱢ ᱛᱟᱦᱮᱸ ᱠᱟᱱᱟ, ᱡᱟᱦᱟᱸ ᱫᱚ ᱨᱟᱡᱽᱱᱤᱛᱤᱠ ᱨᱤᱡᱟᱨᱵᱷᱮᱥᱚᱱ, ᱚᱨᱛᱷᱟᱛ ᱚᱠᱚᱭ ᱟᱢᱟᱜ ᱡᱟᱭᱜᱟ ᱨᱮ MP ᱢᱮᱱᱟᱜᱼᱟ, MP ᱦᱩᱭᱩᱜᱼᱟᱭ, MLA ᱦᱩᱭᱩᱜᱼᱟᱭ, ᱱᱚᱣᱟ ᱡᱮ ᱨᱟᱡᱽᱱᱤᱛᱤᱠ ᱯᱚᱫ ᱢᱮᱱᱟᱜᱼᱟ, ᱥᱮ ᱯᱚᱧᱪᱟᱭᱮᱛ ᱯᱨᱚᱫᱷᱟᱱ ᱢᱮᱱᱟᱜᱼᱟᱭ, ᱯᱚᱧᱪᱟᱭᱮᱛ ᱥᱚᱢᱤᱛᱤ ᱢᱮᱱᱟᱜᱼᱟ ᱠᱚ, ᱥᱚᱝᱥᱚᱫ ᱠᱚ ᱢᱮᱱᱟᱜᱼᱟ, ᱱᱩᱠᱩ ᱠᱤᱱᱛᱩ ᱡᱚᱠᱷᱚᱱ ᱫᱤᱥᱚᱢ ᱨᱮ ᱵᱮᱱᱟᱣ ᱮᱱᱟ, ᱥᱚᱝᱵᱤᱫᱷᱟᱱ ᱡᱚᱠᱷᱚᱱ ᱥᱚᱵᱷᱟ ᱵᱮᱱᱟᱣ ᱮᱱᱟ, ᱛᱚᱠᱷᱚᱱ 10 ᱵᱚᱪᱷᱚᱨ ᱨᱮᱱᱟᱜ ᱨᱤᱡᱟᱨᱵᱷᱮᱥᱚᱱ ᱠᱟᱛᱷᱟ ᱛᱟᱦᱮᱸ ᱠᱟᱱᱟ᱾ ᱮᱪᱷᱟᱲᱟ ᱵᱟᱠᱤ ᱡᱟᱦᱟᱸ ᱨᱤᱡᱟᱨᱵᱷᱮᱥᱚᱱ, ᱪᱟᱹᱠᱨᱤ ᱠᱷᱮᱛᱨᱮ, ᱥᱠᱩᱞ ᱠᱚᱞᱮᱡᱽ ᱠᱷᱮᱛᱨᱮ ᱡᱟᱦᱟᱸ ᱨᱤᱡᱟᱨᱵᱷᱮᱥᱚᱱ, ᱚᱸᱰᱮ ᱠᱤᱱᱛᱩ ᱱᱤᱨᱫᱤᱥᱴᱚ ᱠᱳᱱᱳ ᱥᱚᱢᱚᱭ ᱥᱤᱢᱟ ᱵᱟᱹᱱᱩᱜᱼᱟ᱾ ᱟᱫᱚ ᱟᱠᱚ ᱡᱟᱦᱟᱸ ᱨᱟᱡᱽᱱᱤᱛᱤᱠ ᱨᱤᱡᱟᱨᱵᱷᱮᱥᱚᱱ ᱥᱚᱸᱜᱮ ᱟᱵᱚᱣᱟᱜ ᱪᱟᱹᱠᱨᱤ ᱟᱨ ᱚᱞᱚᱜ ᱯᱟᱲᱦᱟᱜ ᱨᱤᱡᱟᱨᱵᱷᱮᱥᱚᱱ ᱠᱚ ᱢᱤᱫ ᱜᱚᱫ ᱠᱟᱜ ᱜᱮᱭᱟ᱾ ᱟᱫᱚ ᱱᱩᱠᱩ ᱦᱚᱲ ᱫᱚ ᱢᱮᱛᱟ ᱠᱚᱣᱟ, ᱡᱩᱫᱤ ᱩᱱᱟᱹᱜ ᱜᱮ ᱡᱩᱫᱤ ᱵᱩᱫᱽᱫᱷᱤ ᱦᱚᱯᱚᱱ ᱦᱚᱲ ᱠᱷᱟᱡ, ᱫᱮᱞᱟ ᱵᱚᱱ ᱧᱟᱢ ᱯᱟᱲᱦᱟᱜ᱾ ᱚᱠᱟ ᱡᱟᱭᱜᱟ ᱨᱮ ᱨᱤᱡᱟᱨᱵᱷᱮᱥᱚᱱ ᱱᱤᱛᱚᱜ ᱥᱚᱢᱚᱭ ᱦᱮᱱᱟᱜᱼᱟ? ᱰᱚᱠᱴᱚᱨ ᱵᱤ ᱟᱨ ᱟᱢᱵᱮᱫᱠᱚᱨ ᱥᱟᱦᱮᱵ ᱞᱟᱹᱭ ᱞᱮᱫᱟᱭ ᱡᱮ ᱤᱧ ᱵᱚᱭ ᱯᱚᱨ ᱤᱧ ᱞᱮᱠᱟ ᱢᱮᱦᱱᱚᱛᱤ ᱦᱚᱲ, ᱚᱞᱚᱜ ᱯᱟᱲᱦᱟᱜ ᱦᱚᱲ ᱵᱟᱠᱚ ᱫᱟᱲᱮᱭᱟᱜᱼᱟ᱾ ᱱᱩᱭ ᱦᱤᱱᱫᱩ ᱫᱷᱚᱨᱢᱚ ᱡᱟᱞᱟᱛᱮ ᱵᱨᱟᱦᱢᱚᱱ ᱠᱚ ᱡᱟᱞᱟᱣ ᱠᱟᱜ ᱠᱚᱣᱟ ᱦᱚᱲ, ᱱᱚᱣᱟ ᱡᱟᱞᱟᱣ ᱡᱚᱱᱱᱮ ᱟᱡ ᱫᱷᱚᱨᱢᱚ ᱛᱮᱜ ᱠᱮᱫᱟᱭ, ᱵᱳᱫᱽᱫᱷᱚ ᱫᱷᱚᱨᱢᱚᱭ ᱟᱯᱱᱟᱨ ᱠᱮᱫᱟᱭ᱾ ᱱᱚᱣᱟ ᱤᱫᱤ ᱠᱟᱛᱮ ᱮᱵᱚᱝ ᱰᱚᱠᱴᱚᱨ ᱵᱤ ᱟᱨ ᱟᱢᱵᱮᱫᱠᱚᱨ ᱡᱟᱦᱟᱸᱭ ᱟᱡ ᱟᱭᱰᱚᱞ ᱢᱟᱱᱟᱭ ᱜᱮᱭᱟᱭ, ᱰᱚᱠᱴᱚᱨ ᱡᱳᱛᱤᱵᱟᱭ ᱯᱷᱩᱞᱮ, ᱥᱟᱵᱤᱛᱨᱤᱵᱟᱭ ᱯᱷᱩᱞᱮ, ᱱᱩᱠᱩ ᱱᱤᱭᱮ ᱢᱤᱫᱴᱟᱝ ᱥᱤᱱᱮᱢᱟ ᱵᱮᱱᱟᱣ ᱠᱟᱱᱟ᱾ ᱟᱯᱮ ᱟᱸᱡᱚᱢ ᱠᱟᱫᱟ ᱯᱮ ᱥᱮ ᱵᱟᱝ? ᱯᱷᱩᱞᱮ ᱤᱫᱤ ᱠᱟᱛᱮ ᱥᱤᱱᱮᱢᱟ ᱵᱮᱱᱟᱣ ᱠᱟᱱᱟ, ᱡᱟᱦᱟᱸ ᱥᱤᱱᱮᱢᱟ ᱨᱮ 11 ᱛᱟᱹᱨᱤᱠᱷ, ᱱᱚᱣᱟ ᱪᱟᱸᱫᱚ 11 ᱛᱟᱹᱨᱤᱠᱷ ᱨᱤᱞᱤᱡᱽ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱩᱱᱠᱩ ᱵᱟᱵᱟ ᱠᱚ ᱞᱟᱹᱭ ᱠᱮᱫᱟ, ᱵᱟᱝ, ᱱᱚᱣᱟ ᱵᱳᱭ ᱨᱮ, ᱱᱚᱣᱟ ᱥᱤᱱᱮᱢᱟ ᱨᱮ ᱡᱟᱦᱟᱸ ᱥᱤᱱ ᱠᱚ ᱩᱫᱩᱜ ᱠᱟᱫᱟ, ᱱᱚᱣᱟ ᱥᱤᱱ ᱟᱞᱮᱭᱟᱜ ᱫᱷᱚᱨᱢᱚ ᱟᱜᱷᱟᱛ ᱫᱟᱭ, ᱟᱞᱮᱭᱟᱜ ᱡᱟᱹᱛ ᱟᱜᱷᱟᱛ ᱫᱟᱭ᱾ ᱚᱠᱟ ᱟᱜᱷᱟᱛ ᱠᱮᱫᱟᱭ? ᱱᱚᱣᱟ ᱥᱤᱱ ᱨᱮ ᱫᱤᱥᱟᱹᱜ ᱠᱟᱱᱟ, ᱥᱟᱵᱤᱛᱨᱤᱵᱟᱭ ᱯᱷᱩᱞᱮ ᱡᱚᱠᱷᱚᱱ ᱟᱡ ᱥᱠᱩᱞᱮ ᱪᱟᱞᱟᱜ ᱠᱟᱱᱟᱭ, ᱟᱭᱟᱜ ᱵᱮᱜᱽ ᱨᱮ ᱥᱚᱵ ᱥᱚᱢᱚᱭ ᱵᱟᱭᱨᱟ ᱠᱟᱛᱮ ᱜᱮᱸᱫᱟᱜ ᱫᱚᱦᱚ ᱠᱮᱭᱟᱭ᱾ ᱟᱡ ᱡᱚᱠᱷᱚᱱ ᱪᱟᱞᱟᱣ ᱠᱚᱜᱼᱟᱭ, ᱵᱟᱢᱰᱮ ᱠᱚ ᱯᱟᱛᱷᱚᱨ ᱠᱚ ᱪᱟᱯᱟᱫ ᱠᱮᱭᱟ, ᱜᱩᱲᱤ ᱠᱚ ᱪᱟᱯᱟᱫ ᱠᱮᱭᱟ, ᱞᱚᱥᱚᱫ ᱠᱚ ᱪᱟᱯᱟᱫ ᱠᱮᱭᱟ, ᱡᱮ ᱵᱟᱝ, ᱟᱢ ᱠᱩᱲᱤ ᱜᱤᱫᱽᱨᱟᱹ ᱚᱞᱚᱜ ᱯᱟᱲᱦᱟᱜ ᱵᱟᱝ ᱥᱮᱬᱟ ᱦᱚᱪᱚ ᱫᱟᱲᱮᱭᱟᱠᱚᱣᱟ, ᱟᱵᱚᱣᱟᱜ ᱫᱷᱚᱨᱚᱢ ᱨᱮ ᱚᱞᱚᱜ ᱯᱟᱲᱦᱟᱜ ᱥᱮᱬᱟ ᱠᱟᱛᱷᱟ ᱵᱟᱹᱱᱩᱜᱼᱟ᱾ ᱥᱟᱵᱤᱛᱨᱤᱵᱟᱭ ᱯᱷᱩᱞᱮ ᱡᱚᱠᱷᱚᱱ ᱪᱟᱞᱟᱣ ᱠᱚᱜᱼᱟᱭ, ᱟᱭᱟᱜ ᱚᱱᱟ ᱜᱮᱸᱫᱟᱜ ᱞᱚᱥᱚᱫ ᱜᱮᱸᱫᱟᱜ ᱯᱟᱞᱴᱟᱣ ᱠᱟᱛᱮ ᱟᱵᱟᱨ ᱛᱟᱨᱯᱚᱨᱮ ᱠᱤᱱᱛᱩ ᱱᱟᱣᱟ ᱜᱮᱸᱫᱟᱜ ᱦᱚᱨᱚᱜ, ᱥᱟᱯᱷᱟ ᱜᱮᱸᱫᱟᱜ ᱦᱚᱨᱚᱜ ᱠᱟᱛᱮ ᱥᱠᱩᱞ ᱠᱮ᱾ ᱱᱚᱣᱟ ᱥᱤᱱ ᱚᱱᱟ ᱵᱳᱭ ᱨᱮᱠᱚ ᱩᱫᱩᱜ ᱠᱟᱫᱟ, ᱩᱫᱩᱜ ᱠᱟᱫᱟ ᱠᱚ ᱵᱚᱞᱮ ᱟᱯᱚᱛᱛᱤ ᱠᱮᱫᱟ ᱠᱚ, ᱠᱤᱱᱛᱩ ᱵᱟᱠᱚ ᱟᱴᱠᱟᱣ ᱫᱟᱲᱮᱭᱟᱫᱟ᱾ ᱛᱮ ᱧᱮᱞ ᱯᱮ, ᱦᱚᱞᱟᱱᱚᱜ, 25/90 ᱨᱤᱞᱤᱡᱽ ᱠᱟᱱᱟ᱾ ᱧᱮᱞ ᱯᱮ ᱫᱤᱠᱩ ᱠᱚᱣᱟᱜ ᱡᱮ ᱵᱩᱫᱽᱫᱷᱤᱡᱤᱵᱤ ᱠᱚᱣᱟᱜ ᱵᱩᱫᱽᱫᱷᱤ ᱧᱮᱞ ᱯᱮ, ᱱᱚᱣᱟ ᱥᱤᱱᱮᱢᱟ ᱠᱤᱱᱛᱩ ᱡᱷᱚᱛᱚ ᱥᱤᱱᱮᱢᱟ ᱦᱚᱞ ᱨᱮ ᱵᱟᱝ ᱨᱤᱞᱤᱡᱽ ᱟᱠᱟᱱᱟ᱾ ᱵᱟᱝ ᱨᱤᱞᱤᱡᱽ ᱟᱠᱟᱱᱟ ᱥᱤᱱᱮᱢᱟ, ᱚᱨᱛᱷᱟᱛ ᱡᱟᱦᱟᱸ ᱤᱛᱤᱦᱟᱥ, ᱡᱟᱛᱮ ᱡᱷᱚᱛᱚ ᱵᱟᱠᱚ ᱵᱟᱲᱟᱭ ᱧᱟᱢ ᱢᱟ, ᱟᱠᱚ ᱫᱟᱵᱟᱣ ᱨᱮᱱᱟᱜ ᱠᱚ ᱪᱮᱥᱴᱟᱭᱮᱫᱟ, ᱵᱟᱠᱚ ᱵᱟᱭ ᱫᱟᱲᱮᱭᱟᱜᱼᱟ᱾ ᱰᱚᱠᱴᱚᱨ ᱵᱟᱵᱟ ᱥᱟᱦᱮᱵ ᱟᱢᱵᱮᱫᱠᱚᱨ ᱡᱟᱦᱟᱸ ᱠᱚᱨᱟᱣ ᱦᱚᱴᱚ ᱠᱟᱫᱟᱭ, ᱚᱠᱚᱭ ᱦᱚᱸ ᱵᱟᱠᱚ ᱠᱚᱨᱟᱣ ᱫᱟᱲᱮᱭᱟᱜᱼᱟ᱾ ᱟᱨ ᱟᱹᱫᱤᱵᱟᱹᱥᱤ ᱠᱚᱣᱟᱜ ᱨᱤᱡᱟᱨᱵᱷᱮᱥᱚᱱ ᱨᱮᱱᱟᱜ ᱠᱟᱛᱷᱟ, ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱡᱟᱦᱟᱸ ᱠᱚᱨᱟᱣ ᱦᱚᱴᱚ ᱠᱟᱫᱟᱭ, ᱟᱯᱮ ᱫᱚ ᱱᱚᱝᱠᱟ ᱱᱮᱛᱟ ᱠᱚ ᱧᱟᱢ ᱠᱚᱣᱟ ᱥᱮ ᱵᱟᱝ, ᱱᱚᱣᱟ ᱫᱚ ᱢᱩᱥᱠᱤᱞ ᱟᱠᱟᱱᱟ᱾ ᱤᱧᱟᱹᱜ ᱢᱚᱱᱮ ᱱᱚᱝᱠᱟᱱ ᱦᱚᱲ ᱫᱚ ᱵᱟᱵᱚᱱ ᱧᱟᱢ ᱠᱚᱣᱟ᱾ ᱱᱚᱰᱮ ᱞᱟᱹᱭ ᱜᱮᱭᱟ ᱡᱮ ᱢᱳᱣᱞᱤᱠ ᱚᱫᱷᱤᱠᱟᱨ ᱨᱮᱱᱟᱜ ᱠᱟᱛᱷᱟ, ᱟᱨᱴᱤᱠᱮᱞ 16, 16 ᱱᱚᱢᱵᱚᱨ ᱫᱷᱟᱨᱟ ᱨᱮ ᱠᱤᱱᱛᱩ ᱞᱟᱹᱭ ᱟᱠᱟᱱᱟ ᱡᱮ ᱨᱤᱡᱟᱨᱵᱷᱮᱥᱚᱱ ᱯᱨᱚᱛᱛᱮᱠᱴᱤ ᱦᱚᱲ ᱡᱟᱦᱟᱸᱭ ᱠᱚ ᱟᱠᱚ ᱡᱟᱦᱟᱸ ᱠᱟᱥᱴ ᱥᱮᱱᱥᱟᱥ ᱠᱚ ᱠᱚᱨᱟᱣ ᱠᱮᱫᱟ, ST ᱦᱳᱠ, SC ᱦᱳᱠ, ᱱᱩᱠᱩ ᱠᱚ ᱧᱟᱢᱟ᱾ ᱮᱵᱚᱝ ᱱᱚᱣᱟ ᱨᱤᱡᱟᱨᱵᱷᱮᱥᱚᱱ ᱠᱨᱤᱢᱤᱞᱮᱭᱟᱨ ᱵᱟᱝ ᱛᱟᱦᱮᱱᱟ, ᱮᱵᱚᱝ ᱱᱚᱣᱟ ᱨᱤᱡᱟᱨᱵᱷᱮᱥᱚᱱ ᱨᱮᱱᱟᱜ ᱠᱳᱱᱳ ᱥᱚᱢᱚᱭ ᱥᱤᱢᱟ ᱵᱟᱝ ᱛᱟᱦᱮᱱᱟ᱾ ᱮᱵᱚᱝ ᱱᱚᱣᱟ ᱨᱤᱡᱟᱨᱵᱷᱮᱥᱚᱱ ᱡᱟᱦᱟᱸ ᱠᱚ ᱦᱤᱡᱩᱜᱼᱟ, ᱱᱩᱠᱩ ᱫᱚ ᱯᱨᱚᱛᱤᱱᱤᱫᱷᱤᱛᱛᱚ ᱠᱚᱨᱟᱨ ᱚᱫᱷᱤᱠᱟᱨ ᱮᱢ ᱦᱩᱭᱩᱜᱼᱟ᱾ ᱚᱨᱛᱷᱟᱛ ᱤᱧᱤᱧ ᱪᱟᱹᱠᱨᱤ ᱜᱮᱭᱟ ᱵᱚᱞᱮ, ᱤᱱᱤ ᱜᱤᱫᱽᱨᱟᱹ ᱦᱚᱸ ᱥᱮ ᱤᱱᱤ ᱢᱟᱹᱭ ᱦᱚᱸ ᱨᱤᱡᱟᱨᱵᱷᱮᱥᱚᱱ ᱨᱮ ᱦᱤᱡᱩᱜᱼᱟᱭ, ᱠᱟᱨᱚᱱ ᱩᱱᱤ ᱫᱚ ᱚᱛᱤᱨᱤᱠᱛᱚ ᱠᱳᱱᱳ ᱚᱫᱷᱤᱠᱟᱨ ᱮ ᱧᱟᱢ ᱫᱟᱭ᱾ ᱟᱵᱚ ᱡᱟᱹᱛ ᱦᱤᱥᱟᱹᱵ ᱨᱤᱡᱟᱨᱵᱷᱮᱥᱚᱱ ᱵᱚᱱ ᱧᱟᱢ ᱫᱟ᱾ ᱟᱹᱰᱤ ᱦᱚᱲ ᱠᱚ ᱞᱟᱹᱭ ᱜᱮᱭᱟ ᱡᱮ ᱛᱚᱲᱟ ᱫᱚ ᱪᱷᱳᱴᱳ ᱡᱟᱛ, ᱛᱟᱭ ᱛᱚ? ᱩᱱᱠᱩ ᱢᱮᱛᱟ ᱠᱚᱯᱮ, ᱟᱞᱮ ᱫᱚ ᱦᱤᱱᱫᱩ ᱫᱚ ᱵᱟᱝ ᱠᱟᱱᱟᱞᱮ᱾ ᱭᱟ ᱪᱟᱸᱫᱟ, ᱵᱷᱟᱜᱮ ᱴᱷᱤᱠ ᱯᱟᱲᱦᱟᱜ ᱛᱟᱵᱚᱱ ᱯᱮ, ᱟᱞᱮ ᱫᱚ ᱦᱤᱱᱫᱩ ᱫᱚ ᱵᱟᱝ ᱠᱟᱱᱟᱞᱮ᱾ ᱦᱤᱱᱫᱩ ᱫᱷᱚᱨᱢᱚ ᱵᱨᱟᱦᱢᱚᱱ, ᱠᱷᱚᱛᱛᱨᱤᱭᱚ, ᱥᱩᱫᱨᱚ, ᱯᱩᱱᱭᱟ ᱴᱚᱴᱷᱟ ᱨᱮ ᱢᱮᱱᱟᱜᱼᱟ᱾ ᱯᱩᱱᱭᱟ ᱴᱚᱴᱷᱟ ᱨᱮ ᱢᱚᱫᱽᱫᱷᱮ ᱯᱩᱱᱭᱟ ᱡᱟ ᱵᱷᱟᱜᱽ ᱠᱟᱱᱟ, ᱚᱱᱟ ᱵᱷᱟᱜᱽ ᱨᱮ ᱟᱵᱚ ᱦᱩᱭᱩᱜ ᱜᱮᱭᱟ ᱵᱚᱱ? ᱟᱵᱚ ᱦᱩᱭᱩᱜ ᱜᱮᱭᱟ ᱵᱚᱱ? ᱥᱩᱫᱨᱚ ᱵᱚᱱ ᱦᱩᱭᱩᱜ ᱜᱮᱭᱟ ᱥᱮ ᱵᱨᱟᱦᱢᱚᱱ ᱵᱚᱱ ᱦᱩᱭᱩᱜ ᱜᱮᱭᱟ? ᱚᱠᱟ ᱨᱮ ᱵᱚᱱ ᱦᱩᱭᱩᱜ ᱜᱮᱭᱟ? ᱚᱨᱛᱷᱟᱛ ᱱᱚᱣᱟ ᱨᱤᱡᱟᱨᱵᱷᱮᱥᱚᱱ ᱫᱚ ᱟᱵᱚ ᱡᱟᱹᱛᱤ ᱦᱤᱥᱟᱹᱵ ᱵᱟᱵᱚᱱ ᱧᱟᱢ ᱮᱫᱟ, ᱟᱵᱚ ᱫᱚ ᱯᱨᱚᱛᱤᱱᱤᱫᱷᱤᱛᱛᱚ ᱚᱫᱷᱤᱠᱟᱨ ᱵᱚᱱ ᱧᱟᱢ ᱮᱫᱟ᱾ ᱮᱵᱚᱝ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱟᱭᱤᱱ ᱥᱚᱵᱷᱟ ᱨᱮ ᱱᱚᱣᱟ ᱠᱟᱛᱷᱟ ᱞᱟᱹᱭ ᱟᱠᱟᱫᱟᱭ ᱡᱮ ᱴᱨᱟᱭᱵᱟᱞ ᱠᱚ, ᱟᱹᱫᱤᱵᱟᱹᱥᱤ ᱠᱚ ᱠᱤᱱᱛᱩ ᱟᱢ ᱯᱨᱚᱛᱤᱱᱤᱫᱷᱤᱛᱛᱚ ᱚᱫᱷᱤᱠᱟᱨ ᱮᱢ ᱦᱩᱭᱩᱜ ᱛᱟᱢᱟ᱾ ᱮᱵᱚᱝ ᱛᱮᱦᱮᱧ ᱡᱟ ᱯᱚᱫ ᱦᱩᱫᱟᱹ, ᱛᱮᱦᱮᱧ ᱡᱟ ᱨᱤᱡᱟᱨᱵᱷᱮᱥᱚᱱ ᱵᱚᱱ ᱧᱟᱢ ᱮᱫᱟ, ᱱᱚᱣᱟ ᱫᱚ ᱰᱚᱠᱴᱚᱨ ᱵᱤ ᱟᱨ ᱟᱢᱵᱮᱫᱠᱚᱨ ᱮᱵᱚᱝ ᱡᱚᱭᱯᱟᱞ ᱥᱤᱝ ᱢᱩᱱᱰᱟ ᱡᱳᱨ ᱛᱮ᱾ ᱚᱨᱛᱷᱟᱛ ᱱᱚᱣᱟ ᱜᱤᱧ ᱞᱟᱹᱭᱟ, ᱨᱤᱡᱟᱨᱵᱷᱮᱥᱚᱱ ᱜᱚᱨᱚᱵ ᱠᱟᱛᱮ ᱞᱟᱹᱭ ᱯᱮ, রিজার্ভেশন মৌলিক অধিকার, রিজার্ভেশন আমার মৌলিক অধিকার, আমাকে দিতে হবে, আমার ফান্ডামেন্টাল রাইট এটা আমার। যদি আমাকে মৌলিক কর্তব্য করানো হয়, তাহলে আমাকে মৌলিক অধিকার দিতে হবে। ᱱᱚᱣᱟ ᱞᱟᱹᱭ ᱦᱩᱭᱩᱜ ᱛᱟᱵᱚᱱᱟ, ᱢᱤᱭᱩ ᱢᱤᱭᱩ ᱠᱟᱛᱮ ᱵᱟᱝ ᱦᱩᱭᱩᱜ ᱛᱟᱵᱚᱱᱟ᱾ ᱚᱨᱛᱷᱟᱛ ᱱᱚᱝᱠᱟ ᱞᱟᱹᱭ ᱡᱚᱝ ᱯᱟᱲᱦᱟᱣ ᱦᱩᱭᱩᱜ ᱛᱟᱵᱚᱱᱟ, ᱜᱚᱨᱚᱵ ᱦᱩᱭᱩᱜ ᱛᱟᱵᱚᱱᱟ᱾ ᱡᱚᱠᱷᱚᱱᱮᱢ ᱯᱟᱲᱦᱟᱜᱼᱟ, ᱛᱚᱠᱷᱚᱱ ᱜᱮᱢ ᱜᱚᱨᱚᱵᱚᱜᱼᱟ᱾ ᱰᱚᱠᱴᱚᱨ ᱵᱟᱵᱟ ᱥᱟᱦᱮᱵ ᱟᱢᱵᱮᱫᱠᱚᱨ ᱢᱤᱫᱴᱟᱝ ᱠᱟᱛᱷᱟᱭ ᱞᱟᱹᱭ ᱞᱮᱫᱟᱭ ᱡᱮ ᱡᱟᱹᱛᱤ ᱛᱟᱨ ᱤᱛᱤᱦᱟᱥ ᱡᱟᱱᱮ ᱱᱟ, ᱥᱮ ᱡᱟᱹᱛᱤ ᱛᱟᱨ ᱵᱷᱚᱵᱤᱥᱥᱚᱛ ᱡᱟᱱᱮ ᱱᱟ᱾ ᱡᱩᱫᱤ ᱟᱢᱟᱜ ᱱᱟᱜᱟᱢ ᱵᱟᱝᱮᱢ ᱵᱟᱲᱟᱭᱟ, ᱟᱢᱟᱜ ᱟᱜᱟᱢ ᱵᱟᱝᱮᱢ ᱵᱟᱲᱟᱭᱟ᱾ ᱵᱟᱨ ᱵᱟᱨ ᱟᱵᱚ ᱤᱛᱤᱦᱟᱥ ᱠᱚ, ᱟᱵᱚ ᱵᱤᱨ ᱵᱟᱱᱴᱟ ᱠᱚ, ᱯᱷᱩᱞᱳ ᱡᱷᱟᱱᱳ, ᱛᱤᱞᱠᱟᱹ ᱢᱩᱨᱢᱩ, ᱱᱩᱠᱩ ᱵᱚᱱ ᱩᱭᱦᱟᱹᱨ ᱠᱚᱢᱟ᱾ ᱮᱵᱚᱝ ᱦᱤᱡᱩᱜ ᱠᱟᱱ 16 ᱵᱟᱹᱭᱥᱟᱹᱠᱷ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱡᱟᱱᱟᱢ ᱢᱟᱦᱟ ᱠᱟᱱᱟ, ᱱᱚᱣᱟ ᱵᱚᱱ ᱯᱟᱞᱟᱣ ᱢᱟ᱾ ᱢᱟ, ᱱᱚᱣᱟ ᱠᱚ ᱞᱟᱹᱭ ᱠᱟᱛᱮ ᱟᱵᱟᱨ ᱥᱟᱱᱟᱢ ᱛᱷᱚᱠ ᱨᱮᱱ ᱯᱤᱲ ᱯᱟᱨᱜᱟᱱᱟ ᱵᱟᱵᱟ ᱠᱚ, ᱱᱚᱰᱮ ᱢᱟᱹᱡᱷᱤ ᱵᱟᱵᱟ, ᱢᱩᱞᱩᱠ ᱯᱟᱨᱜᱟᱱᱟ ᱵᱟᱵᱟ ᱮᱵᱚᱝ ᱡᱮᱞᱟ ᱯᱟᱨᱜᱟᱱᱟ ᱵᱟᱵᱟ, ᱡᱮᱞᱟ ᱛᱷᱚᱠ ᱨᱮ ᱦᱮᱡ ᱠᱟᱱᱟᱭ ᱞᱚᱵᱟᱱ ᱢᱩᱨᱢᱩ ᱜᱚᱢᱠᱮ, ᱫᱚᱦᱲᱟ ᱛᱮ ᱮᱵᱚᱝ ᱢᱟᱨᱟᱝ ᱠᱚᱫᱚ ᱤᱧᱟᱹᱜ ᱚᱛ ᱡᱟᱯᱟᱜ ᱠᱩᱨᱵᱩᱡ ᱡᱚᱦᱟᱨ, ᱦᱩᱰᱤᱧ ᱠᱚᱫᱚ ᱥᱚᱱᱚᱛ ᱮᱢ ᱪᱟᱞ ᱠᱟᱛᱮ ᱱᱚᱰᱮ ᱜᱷᱟᱴᱚᱱᱟ ᱢᱟᱪᱷᱟ ᱫᱚ ᱱᱚᱰᱮ ᱜᱮ ᱢᱩᱪᱟᱹᱫ ᱮᱫᱟ᱾